ᱚᱠᱚᱭ ᱫᱚᱢ ᱫᱩᱞᱟᱹᱲᱮᱭᱟ, ᱚᱠᱚᱭ ᱫᱚᱢ ᱨᱩᱣᱟᱹᱲᱮᱭᱟ? ᱚᱠᱚᱭ ᱫᱚᱢ ᱫᱩᱞᱟᱹᱲᱮᱭᱟ ᱟᱨ ᱚᱠᱚᱭ ᱫᱚᱢ ᱨᱩᱣᱟᱹᱲᱮᱭᱟ? ᱚᱱᱟ ᱢᱟ ᱟᱫᱚ ᱦᱟᱱᱟ ᱨᱮᱭᱟᱜ ᱜᱮ ᱦᱩᱭᱩᱜ ᱠᱟᱱᱟ᱾ ᱟᱜᱟᱨ ᱨᱟᱜᱽ ᱞᱟᱜᱽ ᱵᱷᱳᱞᱟ ᱱᱟ ᱪᱟᱦᱛᱤ ᱦᱮ, ᱚᱱᱟ ᱨᱮᱭᱟᱜ ᱜᱮ ᱦᱩᱭᱩᱜ ᱠᱟᱱᱟ, ᱚᱠᱚᱭ ᱫᱚᱢ ᱫᱩᱞᱟᱹᱲᱮᱭᱟ, ᱚᱠᱚᱭ ᱫᱚᱢ ᱨᱩᱣᱟᱹᱲᱮᱭᱟ᱾ ᱡᱚᱢ ᱫᱚ ᱡᱚᱢ ᱢᱮ, ᱠᱤᱱᱛᱩ ᱟᱞᱚᱢ ᱦᱟᱹᱨᱤᱡᱟ᱾ ᱮᱨᱮ, ᱡᱚᱢ ᱫᱚ ᱡᱚᱢ ᱢᱮ, ᱟᱞᱚᱢ ᱦᱟᱹᱨᱤᱡᱟ, ᱠᱤᱱᱛᱩ ᱫᱩᱞᱟᱹᱲ ᱫᱚ ᱫᱩᱞᱟᱹᱲ ᱢᱮ, ᱟᱞᱚᱢ ᱵᱟᱹᱲᱤᱡᱟ᱾ ᱠᱤᱱᱛᱩ ᱡᱚᱢ ᱞᱮᱠᱷᱟᱡ ᱫᱚᱢ ᱦᱟᱹᱨᱤᱡᱚᱜ ᱜᱮᱭᱟ, ᱟᱨ ᱫᱩᱞᱟᱹᱲ ᱞᱮᱠᱷᱟᱡ ᱫᱚ ᱵᱟᱹᱲᱤᱡᱚᱜ ᱜᱮᱭᱟ᱾ ᱪᱮᱫ ᱮᱢ ᱢᱮᱱᱫᱟ? ᱠᱷᱟᱹᱨᱟᱹᱭ ᱨᱮ ᱟᱹᱲ ᱟᱨ ᱤᱧ ᱧᱮᱞ ᱛᱮᱫᱚ ᱟᱢᱮᱢ ᱫᱟᱹᱲ᱾ ᱥᱮ ᱪᱮᱫ? ᱮᱨᱮ, ᱵᱷᱩᱜᱟᱹᱜ ᱨᱮ ᱵᱤᱧᱮᱢ ᱧᱮᱞ ᱞᱮᱠᱷᱟᱡ ᱫᱚ ᱟᱫᱚ ᱟᱢ ᱫᱚᱢ ᱢᱮᱱᱟ, "ᱤᱧ ᱟᱢ ᱡᱟᱶᱟᱭ ᱫᱚ ᱤᱧ᱾"